ᱡᱟᱦᱟᱸᱭ ᱦᱟᱸᱜ ᱯᱷᱩᱴᱵᱚᱞ ᱢᱮᱱᱟᱭ ᱛᱟᱵᱚᱱᱟ ᱯᱞᱮᱭᱟᱨ ᱟᱵᱚᱭᱤᱡ, ᱦᱮᱸ ᱥᱮ, ᱥᱟᱹᱫᱷᱩ ᱢᱟᱨᱟᱱᱰᱤ ᱫᱟ ᱛᱟᱹᱠᱤᱱ, ᱛᱚ ᱱᱩᱠᱤᱱ ᱠᱤᱱ ᱥᱮᱴᱮᱨᱚᱜ ᱠᱟᱱᱟ ᱥᱮ ᱵᱟᱝᱟ, ᱠᱷᱩᱫ ᱟᱹᱠᱤᱱᱟᱜ ᱢᱚᱪᱟ ᱛᱮᱵᱚᱱ ᱟᱸᱡᱚᱢᱟ, ᱦᱮᱸ ᱥᱮ, ᱚᱱᱟ ᱠᱟᱛᱷᱟ᱾ ᱟᱫᱚ ᱥᱟᱨᱡᱚᱢ ᱵᱷᱤᱴᱟᱹ ᱰᱩᱢᱠᱟᱹ ᱥᱮᱱᱚᱜ ᱫᱚ ᱱᱟᱦᱟᱜ, ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱠᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱜᱮ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ ᱟᱨ ᱢᱚᱡᱽ ᱜᱮ ᱦᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱟᱦᱮᱸᱜᱼᱟ ᱱᱚᱣᱟ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚ ᱵᱟᱰᱟᱭ ᱫᱟᱲᱮᱭᱟᱜᱼᱟ ᱡᱮ ᱱᱚᱜᱼᱚᱭ ᱦᱟᱸᱜ ᱦᱤᱡᱩᱜ ᱠᱟᱱ ᱥᱟᱨᱡᱚᱢ ᱵᱮᱲᱟ ᱯᱷᱩᱴᱵᱚᱞ ᱪᱮᱢᱯᱤᱭᱟᱱᱥᱤᱯ 2024, ᱡᱟᱦᱟᱸ ᱫᱚ ᱦᱟᱸᱜ ᱵᱤᱨᱥᱟ ᱢᱩᱱᱰᱟ ᱟᱣᱩᱴᱰᱳᱨ ᱥᱴᱮᱰᱤᱭᱟᱢ ᱫᱩᱢᱠᱟ ᱨᱮ ᱢᱮᱱᱟᱜᱼᱟ᱾ ᱟᱨ ᱚᱸᱰᱮ ᱜᱮ ᱦᱟᱸᱜ ᱦᱩᱭᱩᱜᱼᱟ 9 ᱯᱷᱮᱵᱽᱨᱩᱣᱟᱨᱤ ᱠᱷᱚᱱ 11 ᱯᱷᱮᱵᱽᱨᱩᱣᱟᱨᱤ 2024 ᱦᱟᱹᱵᱤᱡ᱾ ᱛᱚ ᱱᱚᱣᱟ ᱢᱩᱫᱽᱨᱮ ᱡᱟᱦᱟᱸ ᱛᱤᱱᱟᱹᱜ ᱦᱟᱸᱜ ᱴᱤᱢ ᱠᱚ ᱮᱱᱴᱨᱤ ᱟᱠᱟᱫᱼᱟ ᱠᱚ, ᱥᱤᱞᱮᱠᱥᱚᱱ ᱟᱠᱟᱱᱟ ᱠᱚ, ᱛᱚ ᱚᱱᱟ ᱨᱮᱱᱟᱜ ᱯᱤᱠᱪᱟᱨ ᱦᱚᱸ ᱢᱮᱱᱟᱜᱼᱟ, ᱧᱮᱞ ᱛᱟᱵᱚᱱ ᱯᱮ᱾ ᱟᱨ ᱱᱚᱣᱟ ᱠᱷᱮᱞ ᱫᱚᱠᱚ ᱥᱟᱯᱲᱟᱣ ᱟᱠᱟᱫᱼᱟ ᱥᱟᱨᱡᱚᱢ ᱵᱮᱲᱟ ᱯᱷᱩᱴᱵᱚᱞ ᱠᱞᱟᱵᱽ ᱫᱩᱢᱠᱟ ᱨᱮᱱ ᱠᱚᱢᱤᱴᱤ ᱠᱚ᱾ ᱛᱚ ᱫᱮᱞᱟ ᱵᱚᱱ ᱱᱤᱛᱚᱜ ᱫᱚᱵᱚᱱ ᱵᱟᱰᱟᱭ ᱫᱟᱲᱮᱭᱟᱜᱼᱟ ᱱᱚᱣᱟ ᱯᱷᱤᱞᱰ ᱛᱮ ᱟᱯᱮ ᱥᱟᱱᱟᱢ ᱠᱚ ᱯᱷᱮᱵᱟᱨᱮᱴ ᱥᱮ ᱤᱧᱤᱡ ᱯᱷᱮᱵᱟᱨᱮᱴ ᱯᱞᱮᱭᱟᱨ, ᱡᱟᱦᱟᱸᱭ ᱫᱚ ᱦᱟᱸᱜ ᱢᱤᱥᱴᱟᱨ ᱥᱟᱫᱷᱩ ᱢᱟᱨᱟᱱᱰᱤ, ᱦᱮᱸ ᱥᱮ᱾ ᱛᱚ ᱩᱱᱤ ᱥᱮᱴᱮᱨᱚᱜ ᱠᱟᱱᱟᱭ ᱥᱮ ᱵᱟᱝᱟ ᱱᱚᱣᱟ ᱯᱷᱤᱞᱰ ᱛᱮ, ᱚᱱᱟᱜᱮ ᱟᱡ ᱥᱟᱞᱟᱜ ᱰᱟᱭᱨᱮᱠᱴ ᱵᱚᱱ ᱜᱟᱞᱢᱟᱨᱟᱣ ᱞᱮᱜᱮ᱾ ᱛᱚ ᱫᱮᱞᱟ ᱵᱚᱱ ᱮᱛᱚᱦᱚᱵ ᱞᱮᱜᱮ᱾ ᱛᱚ ᱥᱟᱱᱟᱢ ᱠᱚ ᱡᱚᱦᱟᱨ ᱜᱮ, ᱟᱨ ᱟᱹᱞᱤᱧ ᱥᱟᱶᱛᱮ ᱯᱮ ᱧᱟᱢ ᱫᱟᱲᱮᱭᱟᱜ ᱠᱟᱱᱟ ᱥᱟᱫᱷᱩ ᱢᱟᱨᱰᱤ ᱫᱚ, ᱦᱮᱸ ᱥᱮ᱾ ᱟᱨ ᱟᱭᱢᱟ ᱦᱚᱲᱟᱜ, ᱡᱟᱦᱟᱸ ᱛᱤᱱᱟᱹᱜ ᱦᱟᱸᱜ ᱫᱩᱢᱠᱟ ᱥᱮᱫ ᱨᱮ ᱢᱮᱱᱟᱜ ᱵᱚᱱᱟ, ᱟᱭᱢᱟ ᱦᱚᱲᱟᱜ, ᱡᱚᱛᱚ ᱦᱚᱲᱟᱜ ᱠᱩᱠᱞᱤ ᱱᱤᱭᱟᱹ ᱛᱟᱦᱮᱸ ᱠᱟᱱᱟ ᱡᱮ ᱡᱟᱦᱟᱸ ᱦᱟᱸᱜ ᱟᱵᱚ ᱫᱩᱢᱠᱟ ᱨᱮ ᱥᱟᱨᱡᱚᱢ ᱵᱮᱲᱟ ᱢᱤᱫᱴᱟᱝ ᱧᱩᱛᱩᱢᱟᱱ ᱦᱟᱸᱜ ᱡᱟᱦᱟᱸ ᱢᱮᱱᱟᱜᱼᱟ, ᱥᱟᱨᱡᱚᱢ ᱵᱮᱲᱟ ᱧᱩᱛᱩᱢᱟᱱ ᱯᱷᱤᱞᱰ ᱠᱟᱱᱟ, ᱥᱟᱨᱡᱚᱢ ᱵᱮᱲᱟ ᱰᱩᱢᱠᱟ᱾ ᱰᱩᱢᱠᱟ, ᱦᱮᱸ᱾ ᱯᱩᱨᱟᱹ ᱜᱚᱴᱟ ᱫᱤᱥᱚᱢ ᱫᱩᱱᱤᱭᱟᱹ ᱠᱚ ᱴᱷᱤᱠᱟᱹ ᱟᱠᱟᱫᱼᱟ᱾ ᱴᱷᱤᱠᱟᱹ ᱟᱠᱟᱫᱼᱟ ᱠᱚ, ᱚᱸᱰᱮ ᱟᱹᱰᱤ ᱵᱮᱥ ᱵᱮᱥ ᱴᱩᱨᱱᱟᱢᱮᱱᱴ ᱦᱩᱭᱩᱜᱼᱟ᱾ ᱴᱩᱨᱱᱟᱢᱮᱱᱴ ᱦᱩᱭᱩᱜᱼᱟ ᱟᱨ ᱱᱮᱜᱽᱨᱳ ᱠᱚ ᱦᱤᱡᱩᱜᱼᱟ, ᱦᱮᱸ ᱥᱮ? ᱟᱞᱮ ᱥᱮᱫ ᱨᱮᱱ ᱡᱚᱛᱚ ᱞᱮᱠᱟ ᱠᱚ ᱵᱟᱲᱟᱭᱟ ᱡᱮ ᱟᱹᱰᱤ ᱵᱮᱥ ᱴᱩᱨᱱᱟᱢᱮᱱᱴ ᱦᱩᱭᱩᱜᱼᱟ, ᱡᱚᱛᱚ ᱞᱮᱠᱟ ᱤᱧ ᱦᱚᱸᱧ ᱵᱟᱲᱟᱭᱟ᱾ ᱦᱳᱭ᱾ ᱛᱚ ᱚᱱᱟᱨᱮ ᱟᱵᱚᱭᱤᱡ ᱱᱩᱭ ᱡᱟᱦᱟᱸᱭ ᱦᱟᱸᱜ ᱯᱷᱩᱴᱵᱚᱞ ᱢᱮᱱᱟᱭ ᱛᱟᱵᱚᱱᱟ ᱯᱞᱮᱭᱟᱨ ᱟᱵᱚᱭᱤᱡ, ᱦᱮᱸ ᱥᱮ, ᱥᱟᱫᱷᱩ ᱢᱟᱨᱟᱱᱰᱤ ᱫᱟ ᱛᱟᱹᱠᱤᱱ, ᱛᱚ ᱱᱩᱠᱤᱱ ᱠᱤᱱ ᱥᱮᱴᱮᱨᱚᱜ ᱠᱟᱱᱟ ᱥᱮ ᱵᱟᱝᱟ, ᱠᱷᱩᱫ ᱟᱹᱠᱤᱱᱟᱜ ᱢᱚᱪᱟ ᱛᱮᱵᱚᱱ ᱟᱸᱡᱚᱢᱟ, ᱦᱮᱸ ᱥᱮ, ᱚᱱᱟ ᱠᱟᱛᱷᱟ᱾ ᱟᱫᱚ ᱥᱟᱨᱡᱚᱢ ᱵᱮᱲᱟ ᱰᱩᱢᱠᱟᱹ ᱥᱮᱱᱚᱜ ᱫᱚ ᱱᱟᱦᱟᱜ ᱯᱩᱨᱟᱹ ᱴᱷᱟᱹᱣᱠᱟᱹ ᱟᱠᱟᱱᱟ ᱥᱮᱱᱚᱜ ᱫᱚ᱾ ᱟᱫᱚ ᱯᱨᱚᱵᱞᱮᱢ ᱠᱚ ᱪᱮᱫ ᱦᱚᱸ ᱵᱟᱝ ᱦᱩᱭᱩᱜ ᱠᱷᱟᱱ ᱫᱚ ᱱᱤᱦᱟᱹᱛᱤ ᱜᱮ ᱱᱟᱦᱟᱜ ᱥᱮᱴᱮᱨ ᱦᱩᱭᱩᱜ ᱠᱟᱱᱟ᱾ ᱟᱨ ᱢᱟᱲᱟᱝ ᱠᱟᱛᱷᱟ ᱢᱟ ᱚᱱᱟ ᱠᱚᱢᱟ ᱢᱚᱱᱮ ᱛᱮ ᱱᱟᱦᱟᱜ ᱵᱚ ᱢᱮᱱᱮᱫᱼᱟ ᱟᱞᱚ ᱦᱩᱭᱩᱜ ᱢᱟ ᱯᱨᱚᱵᱞᱮᱢ ᱠᱚᱫᱚ᱾ ᱯᱨᱚᱵᱞᱮᱢ ᱠᱚ ᱟᱞᱚ ᱦᱩᱭᱩᱜ ᱢᱟ᱾ ᱚᱠᱚᱭ ᱱᱟᱦᱟᱜ ᱚᱱᱟ ᱫᱚ ᱱᱟᱦᱟᱜ ᱪᱟᱦᱟᱣᱟ ᱡᱮ ᱦᱤᱡᱩᱜ ᱢᱟ ᱢᱮᱱᱛᱮ᱾ ᱛᱚ ᱯᱨᱚᱵᱞᱮᱢ ᱠᱚ ᱵᱟᱭ ᱦᱩᱭᱩᱜ ᱠᱷᱟᱱ ᱫᱚ ᱱᱟᱦᱟᱜ ᱱᱤᱦᱟᱹᱛᱤ ᱜᱮ ᱱᱟᱦᱟᱜ ᱥᱮᱴᱮᱨ ᱦᱩᱭᱩᱜᱼᱟ᱾ ᱟᱫᱚ ᱤᱧᱟᱹᱜ ᱵᱷᱤᱰᱤᱭᱳ ᱨᱮᱦᱚᱸ ᱵᱟᱹᱧ ᱞᱟᱹᱭ ᱟᱠᱟᱫᱼᱟ᱾ ᱦᱳᱭ, ᱦᱳᱭ᱾ ᱟᱫᱚ ᱱᱚᱣᱟ ᱱᱟᱦᱟᱜ ᱟᱹᱵᱤᱱ ᱱᱟᱦᱟᱜ ᱵᱷᱤᱰᱤᱭᱳ ᱨᱮᱜᱮᱧ ᱞᱟᱹᱭᱮᱫᱼᱟ ᱛᱟᱵᱚᱱ᱾ ᱟᱨ ᱥᱟᱨᱡᱚᱢ ᱵᱮᱰᱟ ᱰᱩᱢᱠᱟᱹ ᱫᱤᱥᱚᱢ ᱵᱟᱝ ᱮᱱᱛᱮ ᱥᱟᱱᱛᱟᱞᱤ ᱯᱟᱨᱜᱟᱱᱟ ᱫᱤᱥᱚᱢ, ᱦᱳᱭ, ᱦᱳᱭ᱾ ᱟᱹᱰᱤ ᱡᱳᱨ ᱜᱤᱧ ᱠᱩᱥᱤᱭᱟᱜᱼᱟ ᱟᱨ ᱟᱹᱰᱤ ᱡᱳᱨ ᱜᱮ ᱚᱱᱛᱮ ᱠᱷᱚᱱᱟᱜ ᱥᱟᱯᱳᱨᱴ ᱯᱩᱨᱟᱹ ᱥᱟᱯᱳᱨᱴ ᱠᱚᱦᱚᱸ ᱟᱨ ᱚᱱᱛᱮᱱ ᱠᱚ ᱦᱚᱸ ᱥᱟᱱᱟᱢ ᱯᱟᱵᱽᱞᱤᱠ ᱠᱚ ᱟᱵᱚ ᱱᱩᱠᱩ ᱡᱟᱦᱟᱸ ᱛᱤᱱᱟᱹᱜ ᱢᱮᱱᱟᱜ ᱠᱚᱣᱟ, ᱦᱳᱭ᱾ ᱡᱚᱛᱚ ᱜᱮ ᱟᱠᱚᱨᱮᱱ ᱯᱷᱮᱵᱟᱨᱮᱴ ᱫᱚ ᱯᱷᱩᱴᱵᱚᱞ ᱞᱚᱵᱷᱟᱨ ᱫᱚ ᱦᱟᱸᱜ ᱞᱟᱹᱭ ᱞᱮᱠᱷᱟᱱ ᱱᱩᱭ ᱦᱟᱸᱜ ᱥᱟᱹᱫᱷᱩ ᱢᱟᱨᱰᱤ ᱫᱟ᱾ ᱛᱚ ᱠᱩᱥᱤᱭᱟᱜ ᱠᱤᱱᱟ ᱠᱚ᱾ ᱤᱧ ᱯᱟᱦᱴᱟ ᱥᱮᱫ ᱠᱷᱚᱱᱟᱜ ᱡᱚᱛᱚ ᱜᱮ ᱚᱱᱟ ᱫᱤᱥᱚᱢ ᱨᱮᱱ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱪᱟᱞ ᱟᱯᱮ ᱠᱟᱱᱟ᱾ ᱟᱨ ᱟᱹᱰᱤ ᱠᱩᱥᱤᱧ ᱵᱩᱡᱷᱟᱹᱣᱟ ᱩᱱᱟᱹᱜ ᱫᱩᱞᱟᱹᱲ, ᱩᱱᱟᱹᱜ ᱥᱟᱯᱳᱨᱴ ᱯᱮ ᱪᱟᱞ ᱯᱮ ᱮᱢ ᱟᱠᱟᱫᱤᱧᱟ᱾ ᱟᱫᱚ ᱚᱱᱠᱟ 9, 10, 11 ᱪᱮ ᱪᱮᱫ ᱞᱮᱠᱟ? ᱯᱷᱮᱵᱽᱨᱩᱣᱟᱨᱤ ᱨᱮ ᱢᱮᱱᱟᱜᱼᱟ᱾ ᱦᱳᱭ, 9, 10, 11᱾ ᱦᱳᱭ, ᱦᱳᱭ, ᱟᱫᱚ ᱚᱱᱮ ᱚᱱᱠᱟ ᱱᱟᱦᱟᱜ ᱟᱹᱰᱤ ᱫᱩᱞᱟᱹᱲ ᱥᱟᱯᱳᱨᱴ ᱠᱚ ᱯᱮ ᱮᱢ ᱪᱟᱞ ᱟᱠᱟᱫᱤᱧᱟ ᱥᱟᱨᱡᱚᱢ ᱵᱤᱰᱟᱹ ᱰᱩᱢᱠᱟᱹ ᱥᱟᱱᱛᱟᱞᱤ ᱯᱟᱨᱜᱟᱱᱟ ᱨᱮᱱ, ᱦᱳᱭ, ᱦᱳᱭ, ᱡᱟᱦᱟᱸ ᱛᱤᱱᱟᱹᱜ ᱜᱮᱯᱮ ᱧᱮᱞᱮᱫᱼᱟ ᱱᱚᱣᱟ ᱵᱷᱤᱰᱤᱭᱳ, ᱛᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱥᱟᱨᱦᱟᱣᱤᱧ ᱪᱟᱞ ᱟᱯᱮ ᱨᱮᱦᱚᱸ ᱤᱧ ᱯᱟᱦᱴᱟ ᱥᱮᱫ ᱠᱷᱚᱱᱟᱜ ᱠᱚᱢᱚᱜ ᱜᱮᱭᱟ ᱯᱟᱞᱮᱫ ᱚᱱᱟ ᱫᱚ᱾ ᱦᱳᱭ, ᱛᱚ ᱟᱹᱰᱤ ᱠᱩᱥᱤᱧ ᱵᱩᱡᱷᱟᱹᱣᱮᱫᱼᱟ ᱟᱨ ᱥᱮᱱᱚᱜ ᱞᱟᱹᱜᱤᱫ ᱯᱩᱨᱟᱹᱧ ᱪᱮᱥᱴᱟᱭᱟ ᱥᱟᱨᱡᱚᱢ ᱵᱤᱰᱟᱹ ᱰᱩᱢᱠᱟᱹ᱾ ᱟᱨ ᱯᱨᱚᱵᱞᱮᱢ ᱠᱚ ᱵᱟᱭ ᱦᱩᱭᱩᱜ ᱠᱷᱟᱱ ᱫᱚ ᱱᱟᱦᱟᱜ ᱯᱩᱨᱟᱹ ᱴᱷᱟᱹᱣᱠᱟᱹ ᱜᱮ ᱱᱟᱦᱟᱜ ᱤᱧ ᱥᱮᱱᱚᱜ ᱠᱟᱱᱟ᱾ ᱦᱳᱭ, ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱢᱟ ᱞᱟᱹᱭᱮᱫ ᱠᱚᱣᱟ ᱞᱟᱝ᱾ ᱦᱳᱭ, ᱦᱳᱭ᱾ ᱦᱳᱭ, ᱦᱳᱭ, ᱟᱨ ᱟᱹᱰᱤ ᱟᱹᱰᱤ ᱥᱟᱨᱦᱟᱣ᱾ ᱪᱟᱞᱟᱜ ᱠᱷᱟᱱᱮ ᱦᱟᱸᱜ ᱟᱡᱟᱜ ᱟᱯᱞᱳᱰ ᱵᱚᱱ ᱧᱟᱢ ᱫᱟᱲᱮᱭᱟᱜᱼᱟ, ᱟᱡᱟᱜ ᱵᱷᱤᱰᱤᱭᱳ ᱨᱮᱦᱚᱸ ᱵᱚᱱ ᱧᱟᱢ ᱫᱟᱲᱮᱭᱟᱜᱼᱟ ᱡᱮ ᱟᱯᱞᱳᱰ ᱦᱟᱸᱜ ᱯᱟᱞᱮ, ᱦᱮᱸ ᱥᱮ? ᱦᱳᱭ, ᱦᱳᱭ᱾ ᱛᱚ ᱞᱟᱦᱟᱨᱮ ᱱᱚᱣᱟ ᱫᱚ ᱦᱟᱸᱜ ᱵᱟᱲᱟᱭᱚᱜ ᱠᱟᱱᱟ, ᱪᱮᱫᱟᱜ ᱥᱮ ᱟᱹᱰᱤ ᱦᱚᱲᱟᱜ ᱢᱤᱫᱴᱮᱱ ᱰᱤᱢᱟᱱᱰ ᱢᱮᱱᱟᱜᱼᱟ ᱡᱮ ᱱᱚᱣᱟ ᱥᱟᱨᱡᱚᱢ ᱵᱮᱰᱟ ᱯᱷᱤᱞᱰ ᱨᱮ ᱟᱵᱚᱭᱤᱡ ᱱᱩᱭ ᱡᱟᱱᱮ ᱢᱟᱱᱮ ᱯᱷᱩᱴᱵᱚᱞ ᱯᱞᱮᱭᱟᱨ ᱨᱮ ᱥᱟᱹᱫᱷᱩ ᱢᱟᱨᱟᱱᱰᱤ ᱥᱮᱴᱮᱨᱚᱜ ᱠᱟᱱᱟ ᱥᱮ ᱵᱟᱝ, ᱚᱱᱟ ᱜᱮ ᱟᱡᱟᱜ ᱢᱚᱪᱟ ᱛᱮᱵᱚᱱ ᱟᱸᱡᱚᱢ ᱠᱮᱜᱼᱟ᱾ ᱦᱳᱭ, ᱦᱳᱭ᱾ ᱟᱨ ᱚᱱᱟ ᱥᱟᱨᱡᱚᱢ ᱵᱮᱰᱟ ᱰᱩᱢᱠᱟᱹ ᱨᱮᱱᱟᱜ ᱡᱟᱦᱟᱸ ᱛᱤᱱᱟᱹᱜ ᱤᱭᱩᱴᱩᱵᱽ ᱪᱮᱱᱮᱞ ᱠᱚ ᱢᱮᱱᱟᱜᱼᱟ, ᱡᱟᱦᱟᱸ ᱛᱤᱱᱟᱹᱜ ᱵᱷᱤᱰᱤᱭᱳ ᱠᱚ ᱵᱮᱱᱟᱣᱮᱫᱼᱟ, ᱛᱚ ᱚᱱᱟ ᱵᱷᱤᱰᱤᱭᱳ ᱡᱚᱛᱚ ᱫᱷᱟᱨᱟ ᱜᱤᱧ ᱧᱮᱞᱟ ᱤᱧ ᱦᱚᱸ᱾ ᱟᱹᱰᱤ ᱠᱩᱥᱤᱧ ᱵᱩᱡᱷᱟᱹᱣᱟ ᱚᱱᱟ ᱵᱷᱤᱰᱤᱭᱳ ᱠᱚ᱾ ᱛᱚ ᱴᱷᱤᱠ ᱜᱮᱭᱟ, ᱚᱱᱮ ᱚᱱᱠᱟ ᱱᱟᱦᱟᱜ ᱰᱩᱢᱠᱟᱹ, ᱥᱟᱨᱡᱚᱢ ᱵᱮᱰᱟ ᱰᱩᱢᱠᱟᱹ᱾ ᱡᱟᱦᱟᱸᱭ ᱠᱚ ᱦᱟᱸᱜ ᱤᱧ ᱦᱚᱸ ᱚᱸᱰᱮ ᱧᱟᱯᱟᱢ ᱥᱟᱱᱟ ᱯᱮ ᱛᱟᱵᱚᱱᱟ, ᱱᱤᱭᱟᱹ ᱛᱮᱯᱮ ᱥᱮᱴᱮᱨᱚᱜᱼᱟ ᱥᱮ ᱪᱮᱫ? ᱚᱸᱰᱮ᱾ ᱦᱳᱭ, ᱦᱳᱭ, ᱧᱟᱯᱟᱢ ᱥᱟᱱᱟ ᱵᱚᱱ ᱠᱷᱟᱱ ᱱᱤᱦᱟᱹᱛ ᱜᱮ ᱱᱟᱦᱟᱜ ᱚᱸᱰᱮ ᱵᱚᱱ ᱧᱟᱯᱟᱢᱟ᱾ ᱦᱳᱭ, ᱥᱟᱨᱡᱚᱢ ᱵᱮᱰᱟ ᱰᱩᱢᱠᱟᱹ ᱨᱮ᱾ ᱦᱳᱭ, ᱟᱫᱚ ᱤᱧᱟᱹᱜ ᱟᱥᱟ ᱱᱟᱦᱟᱜ ᱚᱱᱮ ᱯᱨᱚᱵᱞᱮᱢ ᱠᱚᱜᱮ ᱟᱞᱚ ᱦᱩᱭᱩᱜ ᱢᱟ᱾ ᱟᱞᱚ ᱦᱩᱭᱩᱜ ᱢᱟ, ᱪᱮ? ᱦᱳᱭ, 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 ᱦᱳᱭ᱾ ᱮᱱᱠᱷᱟᱱ ᱫᱚ ᱱᱤᱦᱟᱹᱛ ᱥᱮᱴᱮᱨ ᱦᱩᱭᱩᱜ ᱠᱟᱱ ᱜᱮᱭᱟ᱾ ᱦᱳᱭ, ᱦᱳᱭ, ᱦᱳᱭ᱾ ᱟᱫᱚ ᱴᱷᱤᱠ ᱜᱮᱭᱟ ᱛᱚᱵᱮ ᱢᱟ᱾ ᱦᱳᱭ᱾ ᱴᱷᱤᱠ ᱜᱮᱭᱟ ᱛᱚᱵᱮ, ᱢᱩᱪᱟᱹᱫ ᱡᱚᱦᱟᱨ᱾ ᱡᱚᱦᱟᱨ᱾ ᱛᱚ ᱯᱷᱟᱭᱱᱟᱞᱤ ᱱᱤᱦᱟᱹᱛ ᱥᱮᱴᱮᱨᱚᱜ ᱠᱟᱱ ᱜᱮᱭᱟᱭ, ᱟᱡᱟᱜ ᱢᱚᱪᱟ ᱛᱮᱵᱚ ᱟᱸᱡᱚᱢ ᱠᱮᱫ ᱜᱮᱭᱟ᱾ ᱥᱟᱨᱡᱚᱢ ᱵᱮᱰᱟ ᱯᱷᱩᱴᱵᱚᱞ ᱪᱟᱢᱯᱤᱭᱟᱱᱥᱤᱯ 2024, ᱡᱟᱦᱟᱸ ᱫᱚ ᱵᱤᱨᱥᱟ ᱢᱩᱱᱰᱟ ᱟᱣᱩᱴᱰᱳᱨ ᱥᱴᱮᱰᱤᱭᱟᱢ ᱰᱩᱢᱠᱟ ᱨᱮ ᱢᱮᱱᱟᱜᱼᱟ᱾ ᱛᱚ ᱚᱸᱰᱮ ᱱᱤᱦᱟᱹᱛᱤ ᱥᱮᱴᱮᱨᱚᱜ ᱠᱟᱱ ᱜᱮᱭᱟᱭ᱾ ᱟᱨ ᱡᱟᱦᱟᱸ ᱛᱤᱱᱟᱹᱜ ᱜᱮ ᱟᱯᱮ ᱩᱱᱤ ᱥᱟᱞᱟᱜ ᱧᱟᱯᱟᱢ ᱥᱟᱱᱟ ᱯᱮᱭᱟ, ᱨᱚᱯᱚᱲ ᱥᱟᱱᱟ ᱯᱮᱭᱟ, ᱛᱚ ᱱᱤᱦᱟᱹᱛᱤ ᱯᱮ ᱧᱟᱯᱟᱢ ᱨᱚᱯᱚᱲ ᱫᱟᱲᱮᱭᱟᱜᱼᱟ᱾ ᱟᱡᱟᱜ ᱢᱚᱪᱟᱛᱮ ᱠᱷᱩᱫ ᱮ ᱞᱟᱹᱭ ᱠᱮᱜᱼᱟ, ᱦᱮᱸ ᱥᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾